ᱡᱚᱦᱟᱨ ᱜᱮ ᱥᱟᱱᱟᱢ ᱠᱚ, ᱫᱮᱞᱟ ᱵᱚᱱ ᱟᱸᱡᱚᱢ ᱞᱮᱜᱮ ᱟᱨ ᱢᱤᱫ ᱜᱟᱞᱚᱪ᱾ ᱚᱱᱟ ᱜᱟᱞᱚᱪ ᱛᱟᱵᱚᱱ ᱫᱚ ᱦᱩᱭᱩᱜ ᱠᱟᱱᱟ ᱛᱮᱱᱦᱟᱱ ᱱᱟᱦᱟᱜ᱾ ᱛᱮᱱᱦᱟᱱ ᱨᱮᱭᱟᱜ ᱠᱟᱹᱢᱤ ᱦᱚᱨᱟ ᱱᱟᱜ ᱤᱧ ᱟᱸᱡᱚᱢ ᱟᱵᱚᱱ ᱠᱟᱱᱟ᱾ ᱫᱮᱞᱟ ᱵᱚᱱ ᱟᱸᱡᱚᱢ ᱞᱮᱜᱮ᱾ ᱟᱫᱚ ᱛᱮᱱᱦᱟᱱ ᱠᱟᱹᱢᱤ ᱦᱚᱨᱟ ᱠᱚᱫᱚ ᱚᱠᱛᱚ ᱠᱚ ᱧᱮᱞ ᱠᱟᱛᱮ ᱠᱚ ᱠᱟᱹᱢᱤᱭᱟ, ᱢᱮᱱᱫᱚ ᱚᱲᱟᱜ ᱠᱚ ᱜᱮᱡ ᱜᱩᱨᱤᱡ ᱠᱟᱛᱮᱫ ᱟᱨ ᱞᱩᱜᱽᱲᱤ ᱞᱟᱯᱚ ᱠᱚ ᱛᱤᱠᱤ ᱥᱚᱵᱚᱫ ᱛᱟᱭᱚᱢ ᱚᱱᱟ ᱫᱚᱠᱚ ᱠᱟᱹᱢᱤᱭᱟ ᱱᱟᱦᱟᱜ᱾ ᱟᱫᱚ ᱛᱮᱱᱦᱟᱱ ᱨᱮ ᱞᱟᱜᱟᱜ ᱠᱟᱱ ᱥᱚᱡᱽ, ᱱᱟᱲᱠᱟ ᱦᱟᱥᱟ, ᱠᱟᱲᱮ ᱥᱩᱱᱩᱢ, ᱤᱱᱟᱹ ᱛᱟᱭᱚᱢ ᱫᱟᱹᱛᱟᱹᱱᱤ, ᱤᱱᱟᱹ ᱛᱟᱭᱚᱢ ᱫᱚ ᱱᱟᱦᱟᱜ ᱥᱟᱨᱡᱚᱢ ᱥᱟᱠᱟᱢ, ᱥᱟᱨᱡᱚᱢ ᱯᱷᱩᱲᱩᱜ, ᱚᱱᱟ ᱠᱚ ᱤᱫᱤ ᱠᱟᱛᱮᱫ ᱫᱟᱜ ᱜᱷᱟᱴ ᱠᱚ ᱥᱮᱱᱚᱜᱼᱟ᱾ ᱫᱟᱜ ᱜᱷᱟᱴ ᱥᱮᱱ ᱛᱟᱭᱚᱢ ᱚᱠᱚᱭ ᱱᱟᱦᱟᱜ ᱮ ᱠᱟᱲᱮ ᱟᱬᱜᱚᱭᱟᱭ, ᱩᱱᱤ ᱫᱟᱹᱛᱟᱹᱱᱤ ᱯᱷᱟᱨᱪᱟᱜᱼᱟᱭ, ᱦᱩᱛᱩᱢ ᱯᱷᱟᱨᱪᱟᱜᱼᱟᱭ ᱟᱨ ᱩᱢ ᱯᱷᱟᱨᱪᱟ ᱠᱟᱛᱮᱫ ᱫᱟᱜ ᱠᱷᱚᱱ ᱯᱮ ᱫᱷᱟᱣ ᱦᱟᱥᱟᱭ ᱨᱟᱠᱟᱵᱟ᱾ ᱦᱟᱥᱟ ᱨᱟᱠᱟᱵ ᱠᱟᱛᱮᱫ ᱫᱟᱜ ᱜᱷᱟᱴ ᱨᱮ ᱯᱮᱸᱰᱷᱮ ᱵᱮᱱᱟᱣᱟᱭ᱾ ᱯᱮᱸᱰᱷᱮ ᱵᱮᱱᱟᱣ ᱛᱟᱭᱚᱢ ᱵᱮᱲᱟ ᱨᱟᱠᱟᱵ ᱥᱮᱫ ᱥᱟᱢᱟᱝ ᱠᱟᱛᱮᱫ, ᱤᱠᱲᱩᱢ ᱠᱟᱛᱮᱫ ᱟᱫᱚ ᱮᱛᱚᱢ ᱠᱷᱚᱱ ᱯᱮᱭᱟ ᱥᱟᱠᱟᱢᱮ ᱫᱚᱦᱚᱭᱟ ᱟᱨ ᱚᱱᱟᱨᱮ ᱯᱩᱯᱩᱱ ᱠᱟᱹᱴᱩᱵ ᱠᱷᱟᱹᱰᱤᱡ ᱠᱟᱛᱮᱫ ᱚᱱᱟ ᱪᱮᱛᱟᱱ ᱨᱮ ᱫᱟᱹᱛᱟᱹᱱᱤ ᱠᱟᱰᱮᱡ ᱮ ᱫᱚᱦᱚᱭᱟ ᱟᱨ ᱤᱫᱤ ᱛᱟᱨᱟ ᱟᱠᱟᱱ ᱠᱟᱲᱮ ᱥᱩᱱᱩᱢ ᱟᱨ ᱱᱟᱲᱠᱟ ᱦᱟᱥᱟ ᱥᱤᱯᱤᱭᱟ᱾ ᱥᱤᱯᱤ ᱠᱟᱛᱮᱫ ᱚᱱᱟ ᱥᱟᱠᱟᱢ ᱪᱮᱛᱟᱱ ᱨᱮ ᱫᱚᱦᱚᱭᱟᱭ ᱟᱨ ᱮᱛᱚᱢ ᱯᱟᱦᱴᱟ ᱠᱷᱚᱱᱮ ᱵᱚᱸᱜᱟ ᱤᱫᱤᱭᱟ᱾ ᱮᱛᱚᱢ ᱯᱟᱦᱴᱟ ᱫᱚ ᱢᱟᱨᱟᱝ ᱵᱩᱨᱩ ᱧᱩᱛᱩᱢ ᱛᱮ ᱱᱟᱦᱟᱜ ᱮ ᱵᱚᱸᱜᱟᱭᱟ᱾ ᱤᱱᱟᱹ ᱛᱟᱭᱚᱢ ᱫᱚ ᱚᱲᱟᱜ ᱦᱟᱯᱲᱟᱢ ᱠᱚ ᱧᱩᱛᱩᱢ ᱛᱮ ᱵᱚᱸᱜᱟᱭᱟ᱾ ᱤᱱᱟᱹ ᱛᱟᱭᱚᱢ ᱫᱚ ᱟᱡᱟᱜ ᱚᱠᱚᱭ ᱡᱟᱦᱟᱸᱭ ᱱᱟᱦᱟᱜ ᱮ ᱜᱚᱡ ᱵᱩᱨᱩ ᱟᱠᱟᱱᱟ, ᱩᱱᱤᱭᱟᱜ ᱧᱩᱛᱩᱢ ᱛᱮ ᱱᱟᱦᱟᱜ ᱮ ᱵᱚᱸᱜᱟᱭᱟ ᱱᱟᱦᱟᱜ᱾ ᱟᱫᱚ ᱫᱮᱞᱟ ᱵᱚᱱ ᱚᱱᱟ ᱵᱟᱠᱷᱮᱬ ᱜᱮᱵᱚᱱ ᱟᱸᱡᱚᱢ ᱞᱮᱜᱮ᱾ ᱟᱫᱚ ᱯᱩᱭᱞᱩ ᱫᱚ ᱱᱟᱦᱟᱜ ᱢᱟᱨᱟᱝ ᱵᱩᱨᱩ ᱱᱟᱦᱟᱜ ᱮ ᱵᱟᱠᱷᱮᱬᱮᱭᱟ ᱱᱟᱦᱟᱜ᱾ ᱱᱚᱝᱠᱟ ᱱᱟᱦᱟᱜ ᱮ ᱵᱟᱠᱷᱮᱬᱟ, ᱡᱚᱦᱟᱨ ᱜᱚᱸᱥᱟᱭ ᱢᱟᱨᱟᱝ ᱵᱩᱨᱩ, ᱱᱮ ᱮᱱ ᱫᱚ ᱛᱮᱱᱦᱟᱱ ᱧᱩᱛᱩᱢ ᱛᱮᱞᱮ ᱩᱢᱩᱜ ᱠᱟᱱ ᱞᱮ, ᱱᱟᱲᱠᱟᱜ ᱠᱟᱱ ᱞᱮ, ᱟᱢ ᱦᱚᱸ ᱩᱢ ᱠᱚᱜ ᱱᱟᱲᱠᱟ ᱠᱚᱜ ᱟᱢ᱾ ᱟᱨ ᱜᱚᱡ ᱟᱠᱟᱱ ᱵᱩᱨᱩ ᱟᱠᱟᱱ ᱩᱱᱤ ᱦᱚᱸ ᱟᱹᱭᱩᱨ ᱛᱟᱨᱟ ᱥᱩᱛᱩᱜ ᱛᱟᱨᱟ ᱠᱟᱭᱟᱢ ᱱᱟᱦᱟᱜ᱾ ᱱᱚᱝᱠᱟ ᱱᱟᱦᱟᱜ ᱮ ᱵᱟᱠᱷᱮᱬᱟ᱾ ᱤᱱᱟᱹ ᱛᱟᱭᱚᱢ ᱫᱚ ᱚᱲᱟᱜ ᱦᱟᱯᱲᱟᱢ ᱠᱚ ᱧᱩᱛᱩᱢ ᱛᱮ ᱱᱟᱦᱟᱜ ᱮ ᱵᱚᱸᱜᱟᱭᱟ᱾ ᱱᱚᱝᱠᱟ ᱱᱟᱦᱟᱜ ᱮ ᱵᱟᱠᱷᱮᱬᱟ, ᱡᱚᱦᱟᱨ ᱜᱚᱸᱥᱟᱭ ᱦᱟᱯᱲᱟᱢ ᱠᱚ, ᱱᱮ ᱮᱱ ᱫᱚ ᱛᱮᱱᱦᱟᱱ ᱧᱩᱛᱩᱢ ᱛᱮ ᱩᱢᱩᱜ ᱠᱟᱱ ᱞᱮ, ᱱᱟᱲᱠᱟᱜ ᱠᱟᱱ ᱞᱮ, ᱟᱯᱮ ᱦᱚᱸ ᱩᱢ ᱠᱚᱜ ᱱᱟᱲᱠᱟ ᱠᱚᱜ ᱟᱯᱮ, ᱟᱨ ᱜᱚᱡ ᱟᱠᱟᱱ ᱵᱩᱨᱩ ᱟᱠᱟᱱ ᱩᱱᱤ ᱦᱚᱸ ᱟᱹᱭᱩᱨ ᱛᱟᱨᱟ ᱥᱩᱛᱩᱜ ᱛᱟᱨᱟ ᱠᱟᱭᱟᱯᱮ᱾ ᱚᱱᱠᱟᱱᱟᱜ ᱮ ᱵᱟᱠᱷᱮᱬᱟ᱾ ᱤᱱᱟᱹ ᱛᱟᱭᱚᱢ ᱫᱚ ᱚᱠᱚᱭ ᱱᱟᱦᱟᱜ ᱮ ᱜᱚᱡ ᱟᱠᱟᱱ ᱵᱩᱨᱩ ᱟᱠᱟᱱ ᱩᱱᱤᱭᱟᱜ ᱧᱩᱛᱩᱢ ᱛᱮ ᱱᱟᱦᱟᱜ ᱮ ᱵᱟᱠᱷᱮᱬᱟᱭ ᱱᱟᱦᱟᱜ᱾ ᱱᱚᱝᱠᱟᱭ ᱵᱟᱠᱷᱮᱬ ᱠᱟᱜᱼᱟ ᱱᱟᱦᱟᱜ, ᱡᱚᱦᱟᱨ ᱜᱚᱸᱥᱟᱭ, ᱜᱚᱡ ᱟᱠᱟᱱ ᱵᱩᱨᱩ ᱟᱠᱟᱱ, ᱱᱮ ᱮᱱᱫᱚ ᱛᱮᱱᱦᱟᱱ ᱧᱩᱛᱩᱢ ᱛᱮ ᱩᱢᱩᱜ ᱠᱟᱱ ᱞᱮ ᱱᱟᱲᱠᱟᱜ ᱠᱟᱱ ᱞᱮ, ᱟᱢ ᱦᱚᱸ ᱱᱟᱲᱟ ᱨᱮ ᱥᱟᱹᱢᱩᱫ ᱨᱮ ᱩᱢ ᱠᱚᱜ ᱱᱟᱲᱠᱟ ᱠᱚᱜ ᱟᱢ᱾ ᱚᱱᱠᱟᱱᱟᱜ ᱮ ᱵᱟᱠᱷᱮᱬᱟ᱾ ᱤᱱᱟᱹ ᱛᱟᱭᱚᱢ ᱵᱟᱠᱷᱮᱬ ᱪᱟᱵᱟ ᱠᱟᱛᱮᱫ ᱫᱟᱜ ᱱᱟᱦᱟᱜ ᱮ ᱯᱮ ᱫᱷᱟᱣ ᱟᱸᱡᱽᱞᱮ ᱟᱹᱪᱩᱨᱟᱜᱼᱟᱭ ᱱᱟᱦᱟᱜ᱾ ᱤᱱᱟᱹ ᱛᱟᱭᱚᱢ ᱠᱚ ᱜᱚᱰᱟᱜᱼᱟ᱾ ᱜᱚᱰ ᱠᱟᱛᱮᱫ ᱮᱛᱚᱢ ᱯᱟᱦᱴᱟ ᱠᱷᱚᱱ ᱚᱱᱟ ᱥᱟᱠᱟᱢ ᱫᱚ ᱫᱟᱜ ᱨᱮ ᱵᱚᱦᱮᱞᱟᱭ ᱱᱟᱦᱟᱜ᱾ ᱡᱚᱛᱚᱭ ᱵᱚᱦᱮᱞ ᱪᱟᱵᱟᱭᱟ᱾ ᱤᱱᱟᱹ ᱛᱟᱭᱚᱢ ᱫᱚᱠᱚ ᱚᱲᱟᱜ ᱠᱚ ᱦᱤᱡᱩᱜᱼᱟ᱾ ᱚᱲᱟᱜ ᱦᱮᱡ ᱠᱟᱛᱮᱫ ᱫᱚ ᱱᱟᱦᱟᱜ ᱟᱫᱚ ᱨᱩᱢ ᱰᱟᱠᱟᱣ ᱦᱩᱭᱩᱜᱼᱟ ᱱᱟᱦᱟᱜ᱾ ᱨᱩᱢ ᱰᱟᱠᱟᱣ ᱨᱮᱠᱚ ᱠᱩᱞᱤᱭᱮᱭᱟ ᱱᱟᱦᱟᱜ᱾ ᱨᱩᱢ ᱰᱟᱠᱟᱣ ᱨᱮᱫᱚ ᱢᱟᱨᱟᱝ ᱵᱩᱨᱩ ᱟᱨ ᱚᱠᱚᱭ ᱱᱟᱦᱟᱜ ᱮ ᱜᱚᱡ ᱵᱩᱨᱩ ᱟᱠᱟᱱᱟ, ᱩᱱᱠᱤᱱ ᱧᱩᱛᱩᱢ ᱛᱮ ᱱᱟᱦᱟᱜ ᱦᱟᱴᱟᱜ ᱠᱚ ᱪᱟᱞ ᱟᱹᱠᱤᱱᱟ ᱠᱚ᱾ ᱨᱩᱢ ᱰᱟᱠᱟᱣ ᱨᱮᱠᱚ ᱠᱩᱞᱤ ᱵᱟᱲᱟ ᱠᱤᱱ ᱛᱮᱠᱚ ᱟᱫᱚ ᱫᱟᱜ ᱠᱚᱠᱚ ᱮᱢᱟ ᱠᱤᱱ ᱛᱮᱠᱚ ᱥᱩᱢᱟᱹᱱ ᱠᱟᱹᱠᱤᱱᱟ ᱱᱟᱦᱟᱜ᱾ ᱢᱟ ᱛᱚᱵᱮ ᱧᱟᱯᱟᱢ ᱟᱵᱚᱱ ᱫᱚᱥᱟᱨ ᱵᱷᱤᱰᱤᱭᱳ ᱨᱮ᱾